ᱨᱩᱣᱟᱹᱜ ᱡᱚᱠᱷᱮᱡ ᱠᱚᱭ, ᱵᱟᱹᱲᱤᱡ ᱦᱟᱞᱚᱛ ᱡᱚᱠᱷᱮᱡ ᱠᱚᱭ, ᱨᱮᱸᱜᱮᱡ ᱚᱨᱮᱡ ᱵᱚᱭᱦᱟ ᱠᱚ ᱞᱟᱹᱜᱤᱫ ᱠᱚᱭ, ᱟᱯᱱᱟᱨ ᱪᱮᱫ ᱨᱮ ᱵᱷᱚᱨ ᱧᱟᱢ ᱞᱟᱹᱜᱤᱫ ᱠᱚᱭ, ᱦᱟᱨᱠᱮᱛᱚᱜ ᱠᱟᱱ ᱠᱚ ᱞᱟᱹᱜᱤᱫ ᱠᱚᱭ᱾ ᱱᱤᱭᱟᱹ ᱠᱚ ᱥᱟᱱᱟᱢ ᱠᱚᱭ ᱡᱚᱝ ᱫᱚ ᱠᱚᱭ ᱡᱚᱝ ᱯᱩᱛᱷᱤ ᱨᱮ ᱚᱞ ᱢᱮᱱᱟᱜᱼᱟ᱾ ᱫᱮ ᱫᱮᱞᱟ ᱵᱚᱱ ᱠᱚᱭ ᱡᱚᱝᱟ᱾ ᱵᱟᱹᱲᱤᱡ ᱦᱟᱞᱚᱛ ᱡᱚᱠᱷᱮᱡ ᱠᱚᱭ, ᱮ ᱤᱥᱥᱚᱨ, ᱧᱮᱞ ᱢᱮ, ᱟᱞᱮᱭᱟᱜ ᱜᱷᱟᱨᱚᱸᱡᱽ ᱫᱚ ᱨᱮᱸᱜᱮᱡ ᱦᱟᱞᱚᱛ ᱨᱮᱭᱟᱜ ᱢᱩᱥᱠᱤᱞ ᱨᱮ ᱯᱟᱲᱟᱣ ᱟᱠᱟᱱᱟ᱾ ᱟᱞᱮ ᱫᱚ ᱫᱷᱚᱱ ᱨᱮᱭᱟᱜ ᱟᱹᱰᱤ ᱡᱟᱹᱨᱩᱲ ᱠᱟᱣᱟᱫ ᱞᱮᱭᱟ᱾ ᱮ ᱯᱨᱚᱵᱷᱩ, ᱟᱹᱥᱩᱞᱚᱜ ᱞᱟᱹᱜᱤᱫ ᱟᱞᱮᱭᱟᱜ ᱡᱟᱹᱨᱩᱲᱟᱜ ᱫᱚ ᱟᱢ ᱴᱷᱮᱱ ᱥᱚᱫᱚᱨ ᱜᱮᱭᱟ᱾ ᱟᱞᱮ ᱫᱚ ᱨᱤᱱ ᱡᱚᱡᱚᱢ ᱠᱚᱞᱮ ᱦᱩᱭ ᱟᱠᱟᱱᱟ᱾ ᱱᱚᱣᱟ ᱜᱮ ᱟᱞᱮᱭᱟᱜ ᱢᱟᱨᱟᱝ ᱵᱷᱟᱵᱽᱱᱟ ᱫᱚ᱾ ᱮ ᱯᱨᱚᱵᱷᱩ, ᱫᱟᱭᱟ ᱠᱟᱛᱮ ᱥᱟᱱᱟᱢ ᱡᱟᱹᱨᱩᱲᱟᱜ ᱠᱚᱨᱮ ᱜᱚᱲᱚ ᱟᱞᱮ ᱢᱮ᱾ ᱢᱤᱫᱩᱜ ᱨᱮᱭᱟᱜ ᱵᱷᱳᱨ ᱮᱢᱟᱞᱮᱢ, ᱡᱮᱢᱚᱱ ᱟᱞᱮ ᱟᱞᱮ ᱞᱮ ᱫᱩᱯᱞᱟᱹᱲᱚᱜ ᱛᱮ ᱱᱚᱣᱟ ᱢᱩᱥᱠᱤᱞᱟᱜ ᱞᱮ ᱨᱟᱣᱟᱞ ᱚᱪᱚᱭᱟ᱾ ᱮᱴᱟᱜ ᱠᱚᱣᱟᱜ ᱫᱩᱠ ᱨᱮᱱ ᱦᱤᱥᱥᱟᱹ ᱦᱟᱛᱟᱣ ᱠᱚᱞᱮ ᱦᱩᱭ ᱞᱮᱱᱠᱷᱟᱱ ᱩᱱᱠᱩᱣᱟᱜ ᱫᱤᱞ ᱫᱚ ᱵᱟᱫᱷᱟᱜᱼᱟ᱾ ᱥᱟᱱᱟᱢ ᱦᱚᱲ ᱞᱮ ᱢᱤᱫ ᱢᱚᱛᱚᱜᱼᱟ ᱟᱨ ᱫᱟᱲᱮᱭᱟᱱ ᱞᱮ ᱦᱩᱭᱩᱜᱼᱟ᱾ ᱮ ᱯᱨᱚᱵᱷᱩ, ᱟᱢ ᱢᱚᱛᱚ ᱜᱮ ᱟᱞᱮᱭᱟᱜ ᱢᱩᱥᱠᱤᱞ ᱚᱠᱛᱮ ᱨᱮᱢ ᱜᱚᱲᱚ ᱫᱟᱲᱮᱭᱟᱞᱮᱭᱟ᱾ ᱟᱭᱢᱟ ᱫᱷᱟᱣ ᱟᱢ ᱫᱚ ᱟᱞᱮᱢ ᱜᱚᱲᱚ ᱠᱟᱣᱟᱫ ᱞᱮᱜᱮᱭᱟ᱾ ᱟᱢ ᱫᱚ ᱟᱞᱮ ᱟᱢᱨᱮᱱ ᱦᱚᱯᱚᱱ ᱠᱚ ᱵᱟᱢ ᱦᱤᱲᱤᱧ ᱞᱮᱭᱟ ᱢᱮᱱᱛᱮ ᱞᱮ ᱟᱥᱚᱜ ᱠᱟᱱᱟ᱾ ᱦᱟᱨᱠᱮᱛᱚᱜ ᱠᱟᱱ ᱠᱚ ᱞᱟᱹᱜᱤᱫ ᱠᱚᱭ, ᱮ ᱯᱨᱚᱵᱷᱩ, ᱫᱟᱭᱟ ᱠᱟᱛᱮ ᱥᱟᱥᱮᱛᱚᱜ ᱠᱟᱱ ᱠᱚ ᱜᱚᱲᱚ ᱟᱠᱚ ᱢᱮ᱾ ᱩᱱᱠᱩ ᱫᱚ ᱡᱟᱦᱟᱸᱴᱟᱜ ᱵᱟᱝ ᱡᱟᱦᱟᱸᱴᱟᱜ ᱠᱟᱨᱚᱱ ᱤᱭᱟᱹ ᱛᱮᱠᱚ ᱦᱟᱨᱠᱮᱛᱚᱜ ᱠᱟᱱᱟ᱾ ᱟᱫᱷᱚᱢ ᱠᱚᱫᱚ ᱨᱳᱜᱽ ᱛᱮ, ᱟᱫᱷᱚᱢ ᱠᱚᱫᱚ ᱨᱮᱸᱜᱮᱡ ᱤᱭᱟᱹᱛᱮ, ᱟᱫᱷᱚᱢ ᱫᱚ ᱟᱸᱥ ᱪᱷᱩᱴᱟᱹᱣ ᱛᱮᱠᱚ ᱠᱤᱨᱫᱷᱩᱢ ᱟᱠᱟᱱᱟ᱾ ᱮᱱᱛᱮ ᱩᱱᱠᱩ ᱫᱚ ᱟᱠᱚᱨᱮᱱ ᱯᱮᱲᱟ ᱠᱚᱠᱚ ᱱᱟᱨᱟᱡᱽ ᱚᱪᱚ ᱟᱠᱟᱫ ᱠᱚᱣᱟ᱾ ᱮ ᱯᱨᱚᱵᱷᱩ, ᱩᱱᱠᱩ ᱥᱟᱱᱟᱢ ᱥᱟᱥᱮᱛᱚᱜ ᱠᱚ ᱫᱟᱭᱟ ᱟᱠᱚ ᱢᱮ ᱟᱨ ᱨᱳᱜᱽ, ᱵᱷᱟᱵᱽᱱᱟ ᱟᱨ ᱟᱸᱥ ᱪᱷᱩᱴᱟᱹᱣ ᱠᱷᱚᱱ ᱵᱟᱧᱪᱟᱣ ᱠᱚᱢ᱾ ᱱᱚᱣᱟ ᱫᱷᱟᱹᱨᱛᱤ ᱫᱚ ᱡᱟᱭᱡᱩᱜᱽ ᱛᱟᱦᱮᱱ ᱡᱟᱭᱜᱟ ᱫᱚ ᱵᱟᱝ ᱠᱟᱱᱟ᱾ ᱱᱚᱸᱰᱮ ᱫᱚ ᱥᱟᱱᱟᱢ ᱠᱚ ᱞᱟᱹᱜᱤᱫ ᱮᱠᱮᱱ ᱫᱩᱠ ᱟᱨ ᱫᱩᱠ ᱜᱮ ᱢᱮᱱᱟᱜᱼᱟ᱾ ᱚᱱᱟ ᱤᱭᱟᱹᱛᱮ ᱟᱹᱠᱤᱞ ᱚᱪᱚ ᱞᱮᱢ ᱟᱨ ᱵᱩᱡᱷᱟᱹᱣ ᱟᱞᱮ ᱢᱮ, ᱵᱟᱝᱢᱟ ᱱᱚᱣᱟ ᱠᱚ ᱫᱩᱠ ᱦᱚᱛᱮᱛᱮ ᱟᱢ ᱴᱷᱮᱱ ᱞᱮ ᱥᱮᱴᱮᱨ ᱫᱟᱲᱮᱭᱟᱜᱼᱟ᱾ ᱟᱨ ᱱᱚᱝᱠᱟ ᱠᱟᱛᱮ ᱟᱞᱮ ᱱᱟᱪᱟᱨ ᱦᱚᱸ ᱜᱚᱡ ᱛᱟᱭᱚᱢ ᱡᱟᱭᱡᱩᱜᱽ ᱡᱤᱭᱚᱱ ᱞᱮ ᱧᱟᱢᱟ᱾ ᱨᱩᱣᱟᱹᱜ ᱡᱚᱠᱷᱮᱡ ᱠᱚᱭ, ᱮ ᱥᱟᱱᱟᱢ ᱫᱟᱲᱮᱭᱟᱱᱤᱡ ᱡᱟᱭᱡᱩᱜᱽ ᱤᱥᱥᱚᱨ, ᱮ ᱯᱟᱹᱛᱭᱟᱹᱣ ᱟᱠᱟᱱ ᱠᱚᱣᱟᱜ ᱡᱟᱭᱡᱩᱜᱽ ᱵᱩᱜᱤᱭᱟᱜ, ᱟᱞᱮᱭᱟᱜ ᱠᱚᱭ ᱟᱸᱡᱚᱢ ᱢᱮ ᱟᱨ ᱟᱢᱨᱮᱱ ᱨᱩᱣᱟᱹᱜ ᱠᱟᱱ ᱜᱩᱛᱤ ᱟᱢᱟᱜ ᱫᱟᱭᱟ ᱨᱮᱭᱟᱜ ᱜᱚᱲᱚ ᱮᱢᱟᱭ ᱢᱮ, ᱡᱮᱢᱚᱱ ᱩᱱᱤ ᱫᱚ ᱵᱮᱥ ᱠᱟᱛᱮ ᱟᱢᱟᱜ ᱜᱤᱨᱡᱟᱹ ᱨᱮ ᱥᱟᱨᱦᱟᱣ ᱢᱮ᱾ ᱟᱞᱮᱨᱮᱱ ᱯᱨᱚᱵᱷᱩ ᱡᱤᱥᱩ ᱠᱷᱨᱤᱥᱴ ᱤᱭᱟᱹᱛᱮ, ᱟᱢᱮᱱ᱾ ᱨᱮᱸᱜᱮᱡ ᱚᱨᱮᱡ ᱵᱚᱭᱦᱟ ᱠᱚ ᱞᱟᱹᱜᱤᱫ ᱠᱚᱭ᱾ ᱮ ᱯᱨᱚᱵᱷᱩ, ᱤᱧᱨᱮᱱ ᱟᱹᱰᱤ ᱩᱛᱟᱹᱨ ᱵᱚᱭᱦᱟ ᱢᱤᱥᱨᱟ ᱠᱚ ᱟᱹᱰᱤ ᱛᱮᱫ ᱨᱮᱸᱜᱮᱡ ᱟᱨ ᱡᱚᱢᱟᱜ ᱛᱮᱠᱚ ᱩᱠᱩᱞᱟᱝ ᱜᱮᱭᱟ᱾ ᱠᱩᱢᱵᱟᱹ ᱚᱲᱟᱜ ᱨᱮ ᱫᱤᱱ ᱠᱚ ᱠᱷᱮᱢᱟᱣ ᱮᱫᱟ ᱟᱨ ᱟᱯᱱᱟᱨ ᱜᱤᱫᱽᱨᱟᱹ ᱯᱤᱫᱽᱨᱟᱹ ᱥᱠᱩᱞ ᱛᱮ ᱵᱟᱠᱚ ᱠᱩᱞ ᱫᱟᱲᱮᱭᱟᱠᱚ ᱠᱟᱱᱟ᱾ ᱮ ᱯᱨᱚᱵᱷᱩ, ᱤᱧᱟᱹᱜ ᱢᱚᱱ ᱨᱮ ᱩᱱᱠᱩ ᱞᱟᱹᱜᱤᱫ ᱵᱚᱭᱦᱟ ᱫᱩᱞᱟᱹᱲ ᱟᱨ ᱟᱞᱮ ᱥᱟᱱᱟᱢ ᱵᱷᱟᱨᱚᱛ ᱨᱮᱱ ᱠᱚ ᱛᱟᱞᱟᱨᱮ ᱨᱮᱸᱜᱮᱡ ᱠᱚᱠᱚ ᱨᱟᱠᱟᱵᱚᱜ ᱨᱮᱭᱟᱜ ᱦᱩᱫᱤᱥ ᱨᱟᱠᱟᱵ ᱦᱚᱪᱚᱭ ᱢᱮ᱾ ᱟᱯᱱᱟᱨ ᱪᱮᱫ ᱵᱟᱝᱚᱜ ᱦᱚᱛᱮᱛᱮ ᱮᱴᱟᱜ ᱠᱚᱣᱟᱜ ᱵᱷᱟᱹᱞᱟᱹᱭ ᱠᱚ ᱨᱮᱭᱟᱜ ᱦᱚᱨ ᱩᱫᱩᱜ ᱟᱞᱮ ᱢᱮ᱾ ᱮ ᱯᱨᱚᱵᱷᱩ, ᱤᱧ ᱴᱷᱮᱱ ᱰᱷᱮᱨ ᱴᱟᱠᱟ ᱯᱟᱭᱥᱟ ᱥᱮ ᱫᱷᱚᱱ ᱫᱟᱹᱣᱞᱟᱹᱛ ᱫᱚ ᱵᱟᱹᱱᱩᱜ ᱟᱱᱟ, ᱟᱫᱚ ᱩᱱᱠᱩ ᱞᱟᱹᱜᱤᱫ ᱪᱮᱫ ᱤᱧ ᱪᱮᱠᱟ ᱫᱟᱲᱮ ᱠᱮᱭᱟ? ᱢᱮᱱᱠᱷᱟᱱ ᱮᱠᱮᱱ ᱫᱷᱚᱱ ᱢᱚᱛᱚᱛᱮ ᱩᱱᱠᱩ ᱠᱚᱣᱟᱜ ᱡᱟᱹᱨᱩᱲᱟᱜ ᱫᱚ ᱵᱟᱝ ᱯᱩᱨᱟᱹᱜᱼᱟ᱾ ᱪᱮᱫ ᱮᱸᱰᱮᱠᱷᱟᱱ ᱨᱮᱸᱜᱮᱡ ᱜᱤᱫᱽᱨᱟᱹ ᱠᱚ ᱦᱚᱦᱚ ᱡᱟᱣᱨᱟ ᱠᱟᱛᱮᱧ ᱫᱚᱱ ᱮᱱᱮᱡ ᱵᱟᱲᱟ ᱚᱪᱚ ᱠᱚᱣᱟ? ᱥᱮ ᱤᱧ ᱯᱟᱲᱦᱟᱣ ᱥᱮᱧ ᱟᱸᱡᱚᱢ ᱪᱮᱫ ᱟᱠᱟᱫ ᱠᱟᱛᱷᱟ ᱠᱚᱧ ᱞᱟᱹᱭ ᱟᱠᱚᱣᱟ? ᱥᱮ ᱤᱧᱨᱮᱱ ᱜᱟᱛᱮ ᱠᱚ ᱥᱟᱶ ᱡᱟᱣᱨᱟ ᱢᱤᱫ ᱠᱟᱛᱮ ᱩᱱᱠᱩ ᱞᱟᱹᱜᱤᱫ ᱪᱮᱫ ᱞᱮᱠᱟ ᱫᱟᱲᱮᱭᱟᱜᱼᱟ ᱢᱮᱱᱛᱮᱞᱮ ᱜᱟᱞᱢᱟᱨᱟᱣ ᱥᱟᱞᱦᱟᱭᱟ? ᱮ ᱤᱧᱨᱮᱱ ᱤᱥᱥᱚᱨ, ᱡᱩᱫᱤᱧ ᱱᱚᱝᱠᱟᱭ ᱠᱷᱟᱱ ᱩᱨᱤᱡ ᱛᱮᱧ ᱯᱟᱹᱛᱭᱟᱹᱜ ᱠᱟᱱᱟ, ᱢᱤᱫ ᱫᱤᱱ ᱦᱟᱯᱮᱱ ᱢᱟᱨᱟᱝ ᱤᱧ ᱦᱩᱭᱩᱜᱼᱟ ᱢᱮᱱᱛᱮ, ᱮᱱᱛᱮ ᱨᱮᱸᱜᱮᱡ ᱠᱚᱜᱮ ᱠᱤᱥᱟᱹᱬ ᱚᱪᱚᱭᱤᱧᱟᱹ, ᱪᱷᱤ ᱵᱟᱝᱚᱜ ᱦᱚᱨ ᱛᱮᱠᱚ ᱤᱫᱤᱭᱤᱧᱟᱹ, ᱟᱨ ᱱᱚᱝᱠᱟᱛᱮ ᱟᱹᱰᱤ ᱵᱷᱟᱹᱜᱽ ᱟᱹᱱᱤᱡ ᱤᱧ ᱦᱩᱭᱩᱜᱼᱟ᱾ ᱟᱯᱱᱟᱨ ᱪᱮᱫ ᱨᱮ ᱧᱟᱢ ᱞᱟᱹᱜᱤᱫ ᱠᱚᱭ᱾ ᱮ ᱥᱤᱥᱤᱨᱡᱟᱹᱣᱤᱡ ᱤᱥᱥᱚᱨ, ᱟᱢ ᱜᱮ ᱢᱟᱨᱥᱟᱞ ᱨᱮᱭᱟᱜ ᱥᱟᱹᱨᱤ ᱡᱷᱟᱨᱱᱟ ᱠᱟᱱᱟᱢ᱾ ᱟᱢ ᱮᱥᱠᱟᱨ ᱜᱮ ᱥᱟᱱᱟᱢ ᱟᱹᱠᱤᱞ ᱨᱮᱭᱟᱜ ᱡᱟᱞᱟᱯᱩᱨᱤ ᱦᱚᱸ᱾ ᱤᱧ ᱫᱚ ᱡᱳᱲ ᱦᱟᱛ ᱠᱟᱛᱮ ᱟᱢ ᱴᱷᱮᱱᱤᱧ ᱠᱚᱭᱮᱫ ᱠᱟᱱᱟ, ᱵᱟᱝᱢᱟ ᱤᱧᱟᱹᱜ ᱟᱹᱠᱤᱞ ᱢᱟᱨᱥᱟᱞ ᱢᱮ ᱟᱨ ᱤᱧ ᱠᱷᱚᱱ ᱠᱟᱹᱭ ᱟᱨ ᱞᱮᱞᱦᱟ ᱨᱮᱭᱟᱜ ᱧᱩᱛ ᱚᱪᱚᱜᱽ ᱢᱮ᱾ ᱤᱧ ᱫᱚ ᱠᱩᱨᱩᱢᱩᱴᱩ, ᱦᱩᱠᱩᱢ ᱢᱟᱱᱟᱣ, ᱠᱷᱮᱢᱟᱣ ᱵᱩᱡᱷᱟᱹᱣ ᱨᱮᱭᱟᱜ ᱫᱟᱲᱮ, ᱫᱤᱥᱟᱹᱭ ᱞᱟᱹᱜᱤᱫ ᱟᱨ ᱟᱥᱚᱠᱟᱭᱛᱮ ᱟᱢᱟᱜ ᱥᱟᱹᱦᱟᱹᱭ ᱨᱮᱭᱟᱜ ᱫᱟᱲᱮᱭᱟᱱ ᱜᱚᱲᱚ ᱤᱢᱟᱹᱧ ᱢᱮ᱾ ᱮ ᱯᱨᱚᱵᱷᱩ, ᱚᱠᱟ ᱠᱚ ᱤᱧ ᱟᱸᱡᱚᱢ ᱥᱮᱧ ᱪᱮᱫ, ᱚᱱᱟ ᱠᱚᱫᱚ ᱟᱢᱟᱜ ᱥᱟᱨᱦᱟᱣ ᱟᱨ ᱤᱧᱟᱹᱜ ᱟᱛᱢᱟ ᱨᱮᱭᱟᱜ ᱥᱚᱱᱚᱛ ᱡᱟᱭᱡᱩᱜᱽ ᱵᱟᱵᱟᱧᱪᱟᱣᱟᱜ ᱦᱩᱭᱩᱜ ᱢᱟ, ᱟᱞᱮᱨᱮᱱ ᱯᱨᱚᱵᱷᱩ ᱡᱤᱥᱩ ᱠᱷᱨᱤᱥᱴ ᱤᱭᱟᱹᱛᱮ᱾ ᱟᱢᱮᱱ᱾